ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱚᱛ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱢᱟᱱᱚᱛᱟᱱ ᱜᱚᱢᱠᱮ ᱡᱟᱦᱟᱸᱭ ᱦᱟᱸᱜ ᱵᱚᱱ ᱧᱮᱞ ᱧᱟᱢᱮ ᱠᱟᱱᱟ, ᱱᱩᱭ ᱫᱚ ᱡᱟᱫᱚᱵᱯᱩᱨ ᱤᱭᱩᱱᱤᱵᱷᱟᱨᱥᱤᱴᱤ ᱠᱷᱚᱱᱮ ᱡᱚᱭᱮᱱ ᱟᱠᱟᱫ ᱛᱟᱵᱚᱱᱟ, ᱚᱸᱰᱮ ᱜᱮ ᱯᱟᱹᱴᱷᱩᱣᱟᱹ ᱠᱟᱱᱟᱭ᱾ ᱟᱫᱚ ᱩᱱᱤᱭᱟᱜ ᱩᱯᱨᱩᱢ ᱠᱚ ᱦᱟᱸᱜ ᱵᱚᱱ ᱵᱩᱡᱽ ᱛᱟᱭᱟ ᱟᱨ ᱪᱮᱫ ᱠᱚ ᱜᱮ ᱵᱟᱭ ᱪᱤᱠᱟᱭᱮᱫᱟ ᱡᱟᱫᱚᱵᱯᱩᱨ ᱤᱭᱩᱱᱤᱵᱷᱟᱨᱥᱤᱴᱤ ᱨᱮ, ᱱᱚᱣᱟ ᱠᱚ ᱟᱛᱮᱫ ᱵᱚᱱ ᱜᱟᱯᱟᱞᱢᱟᱨᱟᱣᱟ᱾ ᱚᱱᱟ ᱥᱟᱶ ᱥᱟᱶᱛᱮ BCW ᱨᱮ ᱢᱤᱫᱴᱮᱱ ᱰᱮᱯᱩᱴᱮᱥᱚᱱ ᱢᱮᱱᱟᱜᱼᱟ 18 ᱛᱟᱹᱨᱤᱠᱷ ᱨᱮ, 18 ᱰᱤᱥᱮᱢᱵᱚᱨ 2024᱾ ᱚᱱᱟᱨᱮ ᱚᱠᱟ ᱞᱮᱠᱟ ᱠᱚ ᱥᱟᱡᱟᱣ ᱥᱟᱯᱲᱟᱜ ᱠᱟᱱᱟ ᱡᱟᱫᱚᱵᱯᱩᱨ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ, ᱢᱟᱹᱭ ᱵᱟᱹᱵᱩ ᱛᱟᱠᱚ ᱚᱸᱰᱮᱱ ᱠᱚ, ᱚᱱᱟ ᱤᱫᱤ ᱠᱟᱛᱮ ᱵᱚᱱ ᱜᱟᱯᱟᱞᱢᱟᱨᱟᱣᱟ᱾ ᱜᱚᱢᱠᱮ, ᱥᱟᱹᱜᱩᱱ ᱫᱟᱨᱟᱢ ᱫᱟ ᱦᱩᱞ ᱱᱤᱭᱩᱡᱽ ᱨᱮ᱾ ᱦᱮᱸ, ᱡᱚᱦᱟᱨ ᱜᱮ ᱜᱚᱢᱠᱮ, ᱥᱟᱹᱜᱩᱱ ᱫᱟᱨᱟᱢ᱾ ᱟᱢᱟᱜ ᱩᱯᱨᱩᱢ ᱞᱟᱹᱭ ᱛᱟᱵᱚᱱ ᱢᱮ ᱦᱟᱸᱜ ᱠᱷᱟᱴᱚ ᱢᱟᱪᱷᱟᱛᱮ᱾ ᱦᱮᱸ ᱜᱚᱢᱠᱮ, ᱤᱧ ᱫᱚ ᱡᱟᱫᱚᱵᱯᱩᱨ ᱤᱭᱩᱱᱤᱵᱷᱟᱨᱥᱤᱴᱤ ᱨᱮ ᱢᱮᱛᱷᱟᱢᱮᱴᱤᱠᱥ ᱰᱤᱯᱟᱨᱴᱢᱮᱱᱴ ᱨᱮ PhD ᱤᱧ ᱠᱚᱨᱟᱣ ᱮᱫᱟ᱾ PhD ᱨᱮᱭᱟᱜ ᱴᱚᱯᱤᱠ ᱫᱚ ᱦᱩᱭᱩᱜ ᱠᱟᱱ ᱛᱤᱧᱟᱹ ᱠᱚᱥᱢᱳᱞᱚᱡᱤ ᱟᱨᱠᱤ, ᱠᱚᱥᱢᱳᱞᱚᱡᱤ ᱪᱮᱛᱟᱱ ᱨᱮ PhD ᱤᱧ ᱠᱚᱨᱟᱣ ᱮᱫᱟ᱾ ᱱᱤᱛᱚᱜ ᱫᱚ ᱤᱧ ᱫᱚ ᱡᱟᱫᱚᱵᱯᱩᱨ ᱤᱭᱩᱱᱤᱵᱷᱟᱨᱥᱤᱴᱤ ᱨᱮᱱᱟᱜ ᱨᱤᱥᱟᱨᱪ ᱥᱠᱚᱞᱟᱨ ᱨᱮᱧ ᱛᱟᱦᱮᱱ ᱠᱟᱱᱟ ᱟᱨᱠᱤ᱾ ᱟᱪᱪᱷᱟ, ᱧᱩᱛᱩᱢ ᱫᱚ ᱦᱟᱸᱜ? ᱧᱩᱛᱩᱢ ᱛᱤᱧ ᱫᱚ ᱥᱨᱤᱛᱚᱱ ᱦᱮᱢᱵᱨᱚᱢ᱾ ᱟᱪᱪᱷᱟ, ᱟᱪᱪᱷᱟ᱾ ᱤᱧᱟᱹᱜ ᱧᱩᱛᱩᱢ ᱫᱚ ᱥᱨᱤᱛᱚᱱ ᱦᱮᱢᱵᱨᱚᱢ᱾ ᱟᱪᱪᱷᱟ, ᱴᱷᱤᱠ᱾ ᱜᱚᱢᱠᱮ, ᱱᱚᱜᱼᱚᱭ ᱦᱟᱸᱜ ᱟᱵᱚ ᱵᱟᱲᱟᱭᱟᱵᱚᱱ ᱡᱮ ᱯᱚᱥᱪᱤᱢ ᱵᱟᱝᱞᱟ ᱯᱚᱱᱚᱛ ᱨᱮ ᱯᱚᱱᱚᱛ ᱡᱟᱠᱟᱛ ᱨᱮ ᱟᱹᱰᱤ ᱯᱷᱮᱠ ST certificate ᱵᱮᱱᱟᱣ ᱟᱠᱟᱱᱟ, ᱟᱨ ᱚᱱᱟ ᱦᱚᱛᱮᱡ ᱛᱮ ᱟᱵᱚᱨᱮᱱ ᱡᱟᱦᱟᱸᱭ ᱠᱚ ᱱᱤᱛ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱥᱮ ᱟᱯᱮ ᱞᱮᱠᱟᱱ ᱠᱚ ᱡᱟᱦᱟᱸᱭ ᱡᱩᱣᱟᱹᱱ ᱠᱚ ᱡᱟᱦᱟᱸᱭ ᱯᱮ ᱨᱤᱥᱟᱨᱪ ᱮᱫ ᱛᱟᱵᱚᱱᱟ, ᱱᱩᱠᱩ ᱦᱟᱸᱜ ᱢᱤᱫ ᱫᱤᱱ ᱨᱮ ᱪᱟᱹᱠᱨᱤ ᱵᱟᱹᱠᱨᱤ ᱛᱟᱵᱚᱱᱟᱯᱮ, ᱟᱨ ᱩᱱᱠᱩᱣᱟᱜ ᱜᱮ ᱡᱩᱲᱩ ᱵᱟᱠᱷᱨᱟ ᱨᱮᱡᱚᱜ ᱠᱟᱱᱟ᱾ ᱟᱨ ᱱᱚᱣᱟ ᱦᱚᱛᱮᱡ ᱛᱮᱜᱮ ᱟᱸᱫᱳᱲ ᱦᱩᱭᱩᱜ ᱠᱟᱱᱟ ᱟᱹᱰᱤ ᱟᱭᱢᱟ ᱴᱚᱴᱷᱟ ᱨᱮ᱾ ᱚᱱᱟᱨᱮ United Forum of All Adivasi Organization 18 ᱛᱟᱹᱨᱤᱠᱷ ᱨᱮ BCW ᱰᱮᱯᱩᱴᱮᱥᱚᱱ ᱮ ᱫᱚᱦᱚ ᱟᱠᱟᱫᱟ᱾ ᱟᱫᱚ ᱱᱚᱣᱟ ᱠᱚ ᱜᱟᱯᱟᱞᱢᱟᱨᱟᱣ ᱥᱮ ᱱᱚᱣᱟ ᱠᱚ ᱠᱷᱚᱵᱚᱨ ᱟᱯᱮ ᱯᱟᱹᱴᱷᱩᱣᱟᱹ ᱠᱚ ᱛᱟᱞᱟᱨᱮ ᱛᱤᱱᱟᱹᱜ ᱜᱟᱱ ᱯᱟᱥᱱᱟᱣ ᱟᱠᱟᱱᱟ? ᱱᱤᱭᱟᱹ ᱠᱷᱚᱵᱚᱨ ᱫᱚ ᱟᱞᱮ ᱴᱷᱮᱱ ᱫᱚ, ᱢᱟᱱᱮ, ᱟᱞᱮ ᱡᱟᱦᱟᱸ Jadavpur University Santali Student Welfare and Cultural Association ᱡᱟᱦᱟᱸ ᱢᱮᱱᱟᱜ ᱟᱠᱟᱫ ᱟᱨᱠᱤ, ᱥᱮ ᱛᱟᱪᱷᱟᱲᱟ ᱡᱟᱦᱟᱸ ᱨᱤᱥᱟᱨᱪ ᱥᱠᱚᱞᱟᱨ ᱠᱚ ᱢᱮᱱᱟᱜ ᱞᱮᱭᱟ, ᱡᱚᱛᱚ ᱦᱚᱲ ᱛᱟᱞᱟ ᱨᱮᱜᱮ ᱱᱤᱭᱟᱹ ᱠᱷᱚᱵᱚᱨ ᱫᱚ ᱟᱹᱰᱤ ᱵᱷᱟᱜᱮ ᱵᱷᱟᱵ ᱛᱮᱜᱮ ᱯᱳᱣᱪᱷᱟᱣ ᱠᱟᱱᱟ᱾ ᱥᱮ ᱟᱞᱮ ᱦᱚᱸ, ᱟᱞᱮ ᱯᱟᱦᱴᱟ ᱠᱷᱚᱱ ᱠᱤᱪᱷᱩ ᱜᱤᱫᱽᱨᱟᱹᱣᱟᱜ ᱫᱚ ᱦᱟᱸᱜ, ᱯᱟᱹᱴᱷᱩᱣᱟᱹ ᱠᱚᱣᱟᱜ ᱠᱤᱪᱷᱩ ᱥᱮᱢᱤᱥᱴᱟᱨ ᱪᱟᱞᱟᱜ ᱠᱟᱱᱟ, ᱛᱟ ᱥᱚᱛᱛᱮᱣ ᱡᱟᱦᱟᱸᱭ ᱠᱚᱣᱟᱜ ᱵᱟᱝ ᱪᱟᱞᱟᱜ ᱠᱟᱱᱟ ᱟᱨᱠᱤ, ᱮᱢᱚᱱᱠᱤ ᱟᱞᱮ ᱨᱤᱥᱟᱨᱪ ᱥᱠᱚᱞᱟᱨ ᱵᱷᱤᱛᱤᱨ ᱨᱮ ᱜᱟᱞᱢᱟᱨᱟᱣ ᱦᱩᱭ ᱠᱟᱱᱟ, ᱟᱞᱮ ᱩᱱ ᱦᱤᱞᱳᱜ, ᱢᱟᱱᱮ, ᱟᱹᱰᱤ, ᱢᱟᱱᱮ, ᱡᱚᱛᱚ ᱦᱚᱲ ᱜᱮ ᱪᱟᱞᱟᱜ ᱞᱟᱹᱜᱤᱫ ᱞᱮ ᱨᱤᱠᱟᱹᱭᱮᱫᱟ ᱟᱨᱠᱤ, ᱢᱟᱱᱮ, ᱪᱟᱞᱟᱜ ᱟᱞᱮ ᱟᱨᱠᱤ ᱟᱞᱮ ᱥᱮᱫ ᱠᱷᱚᱱ ᱫᱚ᱾ ᱟᱨ ᱱᱤᱭᱟᱹ ᱡᱮᱱᱩᱭᱤᱱ ᱟᱹᱰᱤ ᱞᱟᱹᱴᱩ ᱯᱨᱚᱵᱞᱮᱢ ᱠᱟᱱ ᱛᱟᱵᱚᱱᱟ ᱟᱵᱚ ᱡᱚᱛᱚ ᱦᱚᱲᱟᱜ ᱜᱮ, ᱥᱮ ᱵᱤᱥᱮᱥ ᱠᱚᱨᱮ ᱯᱟᱹᱴᱷᱩᱣᱟᱹ ᱜᱤᱫᱽᱨᱟᱹ ᱠᱚᱣᱟᱜ, ᱡᱟᱦᱟᱸᱭ ᱟᱞᱮ ᱞᱮ ᱯᱟᱲᱦᱟᱜ ᱠᱟᱱᱟ, ᱟᱞᱮ ᱞᱮᱠᱟᱱ ᱜᱤᱫᱽᱨᱟᱹ ᱠᱚ, ᱥᱮ ᱟᱨ ᱡᱟᱦᱟᱸᱭ ᱜᱮ ᱦᱳᱠ ᱢᱮᱥ ᱠᱚᱨᱮ ᱢᱮᱱᱟᱜ ᱠᱚ, ᱥᱮ ᱠᱤ ᱯᱤᱡᱤ ᱥᱮ ᱡᱟᱦᱟᱸ ᱦᱳᱥᱴᱮᱞ ᱠᱚᱨᱮ ᱜᱮ ᱢᱮᱱᱟᱜ ᱠᱚ, ᱡᱚᱛᱚ ᱦᱚᱲ ᱞᱟᱹᱜᱤᱫ ᱢᱟᱱᱮ ᱯᱟᱲᱦᱟᱣ ᱡᱮᱢᱚᱱ ᱫᱚᱨᱠᱟᱨᱤ ᱡᱤᱱᱤᱥ ᱠᱟᱱᱟ, ᱛᱟ ᱥᱚᱛᱛᱮᱣ ᱱᱤᱭᱟᱹ ᱟᱵᱚᱣᱟᱜ ᱡᱩᱲᱩ, ᱡᱟᱦᱟᱸ ᱨᱤᱡᱟᱨᱵᱷᱮᱥᱚᱱ ᱨᱮᱱᱟᱜ ᱡᱟᱦᱟᱸ ᱡᱩᱲᱩ, ᱱᱤᱭᱟᱹ ᱟᱵᱚ ᱵᱟᱧᱪᱟᱣ ᱞᱟᱹᱜᱤᱫ ᱛᱮ ᱟᱹᱰᱤ ᱜᱮ ᱞᱟᱹᱠᱛᱤ ᱠᱟᱱᱟ ᱵᱚᱞᱮ ᱟᱞᱮ ᱞᱮ ᱢᱚᱱᱮᱭᱮᱫᱟ᱾ ᱛᱚ ᱚᱱᱟ ᱞᱟᱹᱜᱤᱫ ᱛᱮ ᱟᱞᱮ ᱡᱟᱫᱚᱵᱯᱩᱨ ᱠᱷᱚᱱ ᱚᱱᱟ ᱟᱞᱮᱨᱮᱱ ᱡᱩᱱᱤᱭᱟᱨ ᱠᱚ ᱥᱮ ᱟᱞᱮ ᱦᱚᱸ ᱚᱱᱟ ᱩᱱ ᱦᱤᱞᱳᱜ ᱜᱟᱞᱢᱟᱨᱟᱣ ᱤᱭᱟᱹ ᱨᱮ ᱪᱟᱞᱟᱜ ᱞᱟᱹᱜᱤᱫ ᱛᱮ, ᱢᱟᱱᱮ ᱢᱤᱪᱷᱤᱞ ᱨᱮ ᱪᱟᱞᱟᱜ ᱞᱟᱹᱜᱤᱫ ᱛᱮ ᱠᱤᱪᱷᱩ ᱠᱟᱹᱢᱤ ᱠᱚᱞᱮ ᱠᱚᱨᱟᱣ ᱮᱫᱟ ᱟᱨᱠᱤ, ᱡᱮᱢᱚᱱ ᱠᱤ ᱠᱤᱪᱷᱩ ᱯᱳᱥᱴᱟᱨᱤᱝ ᱠᱚ ᱥᱮ ᱡᱟᱦᱟᱸ ᱞᱮᱠᱟ ᱵᱮᱱᱟᱨ ᱨᱮᱭᱟᱜ ᱵᱮᱵᱚᱥᱛᱷᱟ ᱠᱚᱞᱮ ᱠᱚᱨᱟᱣ ᱮᱫᱟ ᱟᱨᱠᱤ᱾ ᱟᱪᱪᱷᱟ, ᱟᱪᱪᱷᱟ, ᱟᱪᱪᱷᱟ᱾ ᱛᱚ ᱟᱞᱮ ᱥᱮᱫ ᱠᱷᱚᱱ ᱫᱚ ᱟᱹᱰᱤ ᱯᱚᱡᱤᱴᱤᱵᱷ ᱮᱯᱨᱳᱪ ᱜᱮ ᱢᱮᱱᱟᱜᱼᱟ ᱱᱤᱭᱟᱹ ᱞᱟᱹᱜᱤᱫ ᱛᱮ, ᱥᱮ ᱟᱞᱮ ᱡᱚᱛᱚ ᱦᱚᱲ ᱛᱤᱱᱟᱹᱜ ᱞᱮ ᱥᱚᱢᱵᱷᱚᱵᱚᱜ ᱠᱟᱱᱟ ᱪᱟᱞᱟᱜ ᱟᱞᱮ ᱟᱨᱠᱤ ᱱᱚᱛᱮ ᱠᱷᱚᱱ᱾ ᱮᱠᱟᱞ, ᱮᱠᱟᱞ᱾ ᱜᱚᱢᱠᱮ ᱦᱟᱸᱜ ᱚᱠᱟ ᱞᱮᱠᱟ ᱯᱮ ᱥᱮᱴᱮᱨᱚᱜ ᱛᱟᱵᱚᱱᱟ? ᱛᱤᱱᱟᱹᱜ ᱜᱟᱱ ᱯᱮ ᱮᱴᱟᱜ ᱮᱴᱟᱜ ᱤᱭᱩᱱᱤᱵᱷᱟᱨᱥᱤᱴᱤ ᱠᱚᱨᱮ ᱦᱚᱸ ᱟᱯᱮᱭᱟᱜ ᱢᱟᱱᱮ ᱜᱟᱯᱟᱞᱢᱟᱨᱟᱣ ᱠᱚ ᱦᱩᱭᱩᱜ ᱠᱟᱱᱟ ᱥᱮ ᱵᱟᱝ? ᱥᱮ ᱠᱚᱞᱮᱡᱽ ᱠᱚᱨᱮ ᱡᱟᱦᱟᱸᱭ ᱠᱚ ᱟᱯᱮ, ᱪᱮᱫᱟᱜ ᱵᱟᱝᱢᱟ ᱟᱯᱮ ᱚᱱᱟ ᱤᱭᱩᱱᱤᱵᱷᱟᱨᱥᱤᱴᱤ ᱫᱚ ᱵᱟᱲᱟᱭᱟᱵᱚᱱ ᱯᱚᱥᱪᱤᱢ ᱵᱟᱝᱞᱟ ᱡᱟᱠᱟᱛ ᱥᱮ ᱵᱷᱟᱨᱚᱛ ᱡᱟᱠᱟᱛ ᱨᱮ ᱢᱤᱫᱴᱮᱱ ᱟᱹᱰᱤ ᱜᱚᱨᱚᱵᱟᱱ ᱠᱟᱱᱟ ᱟᱨ ᱧᱩᱛᱩᱢᱟᱱ ᱠᱟᱱᱟ᱾ ᱟᱫᱚ ᱟᱯᱮ ᱠᱚᱠᱚ ᱯᱷᱚᱞᱳ ᱯᱮᱭᱟ, ᱟᱫᱚ ᱱᱩᱠᱩ ᱠᱚ ᱥᱟᱶᱛᱮ ᱮᱴᱟᱜ ᱮᱴᱟᱜ ᱥᱠᱩᱞ ᱠᱚᱞᱮᱡᱽ ᱨᱮ ᱥᱮ ᱤᱭᱩᱱᱤᱵᱷᱟᱨᱥᱤᱴᱤ ᱠᱚᱨᱮ ᱥᱟᱶᱛᱮ ᱡᱳᱜᱟᱡᱳᱜᱽ ᱦᱩᱭᱩᱜ ᱠᱟᱱ ᱛᱟᱯᱮᱭᱟ ᱥᱮ ᱵᱟᱝ ᱮᱱ ᱦᱤᱞᱳᱜᱟᱜ ᱯᱨᱳᱜᱨᱟᱢ ᱨᱮ ᱪᱟᱞᱟᱜ ᱦᱚᱛᱮᱡ ᱛᱮ? ᱦᱮᱸ, ᱱᱤᱭᱟᱹ ᱫᱚ ᱵᱷᱟᱜᱮ ᱯᱚᱭᱮᱱᱴ ᱠᱟᱱᱟ ᱡᱮ ᱟᱞᱮ ᱤᱱᱰᱤᱵᱷᱤᱡᱩᱣᱟᱞᱤ ᱜᱮ, ᱢᱟᱱᱮ ᱡᱟᱦᱟᱸᱭ ᱟᱞᱮᱨᱮᱱ ᱜᱟᱛᱮ ᱠᱚᱲᱟ ᱠᱚ ᱢᱮᱱᱟᱜ ᱠᱚᱣᱟ ᱮᱴᱟᱜ ᱠᱚ, ᱥᱮ ᱠᱚᱞᱞᱟᱱᱤ ᱤᱭᱩᱱᱤᱵᱷᱟᱨᱥᱤᱴᱤ ᱦᱳᱠ, ᱥᱮ ᱱᱚᱛᱮ ᱠᱮᱞᱠᱟᱴᱟ ᱤᱭᱩᱱᱤᱵᱷᱟᱨᱥᱤᱴᱤ ᱨᱮᱱ ᱡᱟᱦᱟᱸᱭ ᱠᱚ ᱢᱮᱱᱟᱜ ᱠᱚᱣᱟ, ᱥᱮ ᱤᱧ ᱫᱚ ᱡᱮᱢᱚᱱ ᱢᱟᱞᱫᱟ ᱠᱷᱚᱡ ᱠᱟᱹᱱᱟᱹᱧ, ᱢᱟᱞᱫᱟ ᱨᱮᱱ ᱠᱚ ᱡᱟᱦᱟᱸᱭ ᱢᱮᱱᱟᱜ ᱞᱮᱭᱟ ᱟᱨᱠᱤ᱾ ᱛᱚ ᱟᱞᱮ ᱢᱚᱴᱟᱢᱩᱴᱤ ᱞᱮ ᱜᱟᱞᱢᱟᱨᱟᱣ ᱟᱠᱚ ᱠᱟᱱᱟ ᱥᱮ ᱯᱷᱳᱱ ᱛᱮᱦᱚᱸ ᱞᱮ ᱢᱮᱛᱟᱣ ᱠᱟᱱᱟ ᱡᱮ ᱟᱵᱚ ᱡᱟᱦᱟᱸ ᱛᱤᱱᱟᱹᱜ ᱥᱚᱢᱵᱷᱚᱵ ᱟᱨᱠᱤ, ᱱᱤᱭᱟᱹ ᱨᱮᱭᱟᱲ ᱨᱮ ᱡᱟᱦᱟᱸ ᱞᱮᱠᱟ ᱥᱚᱢᱵᱷᱚᱵ ᱦᱳᱠ, ᱠᱟᱹᱢᱤ ᱵᱟᱝ ᱛᱟᱦᱮᱱ ᱠᱷᱟᱡ ᱡᱟᱛᱮ ᱠᱚ ᱡᱚᱯᱲᱟᱣ ᱠᱚ ᱛᱟᱦᱮᱱ ᱟᱨᱠᱤ, ᱥᱩᱨ ᱥᱟᱺᱜᱤᱧ ᱠᱷᱚᱡ ᱱᱤᱡᱮᱨ ᱨᱮᱱ ᱜᱟᱛᱮ ᱠᱚᱲᱟ ᱠᱚ ᱥᱮ ᱜᱟᱛᱮ ᱠᱩᱲᱤ ᱡᱟᱦᱟᱸ ᱞᱮᱠᱟ ᱜᱮ ᱦᱳᱠ ᱟᱨᱠᱤ᱾ ᱛᱚ ᱟᱞᱮ ᱱᱤᱭᱟᱹ ᱞᱟᱹᱜᱤᱫ ᱛᱮ ᱠᱚᱱᱴᱟᱠᱴ ᱦᱚᱸᱞᱮ ᱠᱚᱱᱴᱟᱠᱴ ᱫᱟ ᱤᱱᱰᱤᱵᱷᱤᱡᱩᱣᱟᱞᱤ ᱚᱱᱟ ᱫᱚ ᱟᱨᱠᱤ᱾ ᱟᱨ ᱱᱤᱭᱟᱹ ᱡᱟᱦᱟᱸ ᱟᱞᱮ ᱡᱩᱥᱠᱟ ᱯᱟᱦᱴᱟ ᱠᱷᱚᱱ ᱫᱚ ᱟᱞᱮ ᱩᱱ ᱦᱤᱞᱳᱜ ᱚᱵᱚᱥᱥᱳᱭ ᱜᱮᱞᱮ ᱛᱟᱦᱮᱱ ᱠᱟᱱᱟ᱾ ᱟᱪᱪᱷᱟ᱾ ᱟᱞᱮ ᱨᱤᱥᱟᱨᱪ ᱥᱠᱚᱞᱟᱨ ᱦᱳᱠ ᱥᱮ ᱱᱩᱠᱩ ᱤᱭᱩᱡᱤ ᱯᱤᱡᱤ ᱨᱮᱱ ᱜᱤᱫᱽᱨᱟᱹ ᱠᱚ ᱥᱟᱱᱟᱢ ᱜᱮ ᱢᱤᱞᱮ ᱛᱮᱞᱮ ᱛᱟᱦᱮᱱᱟ ᱩᱱ ᱦᱤᱞᱳᱜ ᱫᱚ ᱟᱨᱠᱤ᱾ ᱮᱠᱟᱞ, ᱮᱠᱟᱞ, ᱮᱠᱟᱞ᱾ ᱟᱯᱮ ᱢᱟ ᱦᱟᱸᱜ ᱚᱸᱰᱮ ᱯᱮ ᱛᱟᱦᱮᱱ ᱠᱟᱱ ᱛᱟᱵᱚᱱᱟ, ᱪᱮᱫᱟᱜ ᱵᱟᱝᱢᱟ ᱦᱟᱸᱜ ᱟᱹᱛᱩ ᱚᱲᱟᱜ ᱠᱷᱚᱱ ᱡᱟᱦᱟᱸᱭ ᱠᱚ ᱪᱟᱞᱟᱜᱼᱟ, ᱱᱩᱠᱩ ᱜᱟᱭᱤᱰ ᱨᱮᱱᱟᱜ ᱦᱚᱸ ᱢᱤᱫᱴᱮᱱ ᱵᱮᱯᱟᱨ ᱢᱮᱱᱟᱜᱼᱟ᱾ ᱦᱮᱸ, ᱩᱱᱠᱩ ᱚᱠᱟ ᱞᱮᱠᱟ ᱚᱱᱠᱟ ᱦᱤᱡᱩᱜ ᱟᱠᱚ, ᱥᱮᱱᱚᱜ ᱟᱠᱚ, ᱥᱮ ᱚᱸᱰᱮᱱᱟᱜ ᱦᱟᱸᱜ, ᱢᱟᱱᱮ, ᱟᱵᱚ ᱥᱞᱳᱜᱟᱱ ᱡᱟᱦᱟᱸ ᱞᱟᱦᱟ ᱵᱟᱨ ᱠᱤᱱᱛᱩ ᱚᱸᱰᱮᱱ ᱠᱚ ᱡᱟᱫᱚᱵᱯᱩᱨ ᱤᱭᱩᱱᱤᱵᱷᱟᱨᱥᱤᱴᱤ ᱨᱮᱱ ᱠᱚᱲᱟ ᱠᱚ ᱠᱩᱲᱤ ᱠᱚ ᱥᱞᱳᱜᱟᱱ ᱨᱮ ᱟᱹᱰᱤ, ᱢᱟᱱᱮ, ᱮᱠᱴᱤᱵᱷ ᱢᱤᱫᱴᱮᱱ ᱵᱷᱩᱢᱤᱠᱟ ᱠᱚ ᱯᱟᱞᱚᱱ ᱞᱮᱫᱟ᱾ ᱟᱫᱚ ᱱᱤᱭᱟᱹ ᱵᱟᱨ ᱦᱚᱸ ᱠᱤ ᱚᱱᱠᱟ ᱟᱯᱮ ᱯᱮ ᱥᱟᱯᱲᱟᱜ ᱠᱟᱱᱟ ᱡᱮ ᱥᱞᱳᱜᱟᱱ ᱠᱚᱦᱚᱸ ᱠᱚᱨᱟᱣ ᱦᱩᱭᱩᱜᱼᱟ? ᱦᱮᱸ, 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 ᱥᱞᱳᱜᱟᱱ ᱛᱚ ᱠᱚᱨᱟᱣ ᱛᱮᱜᱮ ᱦᱩᱭᱩᱜᱼᱟ᱾ ᱛᱮᱦᱮᱧ ᱟᱞᱮ ᱛᱚ ᱡᱟᱫᱚᱵᱯᱩᱨ ᱨᱮᱱ ᱥᱮ ᱡᱟᱦᱟᱸ ᱠᱮᱞᱠᱟᱴᱟ ᱠᱚᱨᱮᱱ ᱡᱟᱦᱟᱸᱭ ᱜᱮ ᱯᱟᱹᱴᱷᱩᱣᱟᱹ ᱢᱮᱱᱟᱜ ᱠᱚᱣᱟ, ᱛᱚ ᱢᱚᱴᱟᱢᱩᱴᱤ ᱠᱳᱞᱠᱟᱛᱟᱨ ᱵᱩᱠᱮ ᱦᱟᱱᱟ ᱱᱚᱣᱟ ᱢᱤᱪᱷᱤᱞ ᱢᱤᱴᱤᱝ ᱠᱚᱨᱮ ᱠᱚ ᱛᱟᱦᱮᱸ ᱠᱟᱱᱛᱮ ᱠᱚᱛᱷᱟᱣ ᱢᱟᱱᱮ ᱡᱟᱦᱟᱸ ᱞᱮᱠᱟ ᱜᱮ ᱦᱳᱠ ᱢᱤᱫᱴᱮᱡ ᱥᱞᱳᱜᱟᱱ ᱞᱮᱠᱟᱱ ᱫᱟᱲᱮ ᱥᱮ ᱢᱚᱪᱟ ᱨᱮᱭᱟᱜ ᱢᱤᱫᱴᱮᱡ ᱯᱟᱣᱟᱨ ᱫᱚ ᱦᱮᱡ ᱟᱠᱟᱱᱟ ᱠᱚᱢ ᱵᱮᱥᱤ ᱡᱚᱛᱚ ᱦᱚᱲᱟᱜ ᱜᱮ᱾ ᱛᱚ ᱱᱤᱭᱟᱹ ᱠᱚ ᱡᱤᱱᱤᱥ ᱫᱚ ᱟᱞᱮ ᱟᱹᱰᱤ ᱥᱚᱦᱚᱡ ᱛᱮᱜᱮ ᱞᱮ ᱠᱚᱨᱟᱣ ᱫᱟᱲᱮᱭᱟᱜᱼᱟ᱾ ᱟᱨ ᱦᱩᱭᱩᱜ ᱠᱟᱱᱟ ᱟᱞᱮ ᱞᱮ ᱠᱚᱨᱟᱣᱟ ᱩᱱ ᱦᱤᱞᱳᱜ ᱦᱚᱸ᱾ ᱟᱞᱮ ᱟᱹᱰᱤ ᱯᱚᱡᱮᱴᱤᱵᱷ ᱵᱷᱟᱭᱤᱵ ᱛᱮᱜᱮ ᱟᱞᱮ ᱚᱱᱟ ᱩᱱ ᱦᱤᱞᱳᱜ ᱥᱞᱳᱜᱟᱱ ᱠᱚ ᱞᱮ ᱜᱚᱲᱚ ᱥᱚᱯᱚᱦᱚᱫ ᱞᱮ ᱛᱟᱦᱮᱱᱟ, ᱥᱮ ᱞᱤᱰᱤᱝ ᱞᱮᱠᱟᱱ ᱡᱩᱫᱤ ᱡᱟᱦᱟᱸ ᱡᱟᱭᱜᱟ ᱨᱮ ᱞᱤᱰᱤᱝ ᱞᱮᱠᱟ ᱦᱚᱸ ᱡᱩᱫᱤ ᱠᱚᱨᱟᱣ ᱦᱩᱭᱩᱜᱼᱟ, ᱥᱮ ᱞᱮᱠᱟᱱ ᱟᱞᱮ ᱚᱱᱟ ᱜᱚᱲᱚ ᱥᱚᱯᱚᱦᱚᱫ ᱞᱮ ᱛᱟᱦᱮᱱᱟ᱾ ᱮᱠᱟᱞ, ᱮᱠᱟᱞ᱾ ᱮᱴᱟᱜ ᱮᱴᱟᱜ ᱤᱭᱩᱱᱤᱵᱷᱟᱨᱥᱤᱴᱤ ᱠᱚᱨᱮᱱ ᱥᱮ ᱯᱟᱹᱴᱷᱩᱣᱟᱹ ᱢᱟᱹᱭ ᱵᱟᱹᱵᱩ ᱛᱟᱠᱚ ᱞᱟᱹᱜᱤᱫ ᱟᱢ ᱪᱮᱫ ᱠᱚ ᱥᱟᱸᱫᱮᱥ ᱮᱢ ᱮᱢ ᱛᱟᱵᱚᱱᱟ? ᱛᱤᱱᱟᱹᱜ ᱜᱟᱱ ᱡᱩᱢᱤᱫᱚᱜ ᱞᱟᱹᱠᱛᱤ ᱠᱟᱱᱟ ᱥᱮ ᱟᱯᱮ ᱠᱚ ᱯᱟᱹᱴᱷᱩᱣᱟᱹ ᱠᱚ ᱛᱤᱱᱟᱹᱜ ᱜᱟᱱ ᱡᱩᱢᱤᱫᱚᱜ ᱞᱟᱹᱠᱛᱤ ᱠᱟᱱᱟ ᱱᱤᱛ ᱚᱠᱛᱚ ᱨᱮ? ᱱᱤᱭᱟᱹ ᱵᱚᱞᱛᱮ ᱜᱮᱞᱮ ᱡᱟᱦᱟᱸᱭ ᱜᱮ ᱡᱟᱦᱟᱸ ᱞᱮᱠᱟᱱ ᱟᱱᱰᱟᱨ ᱨᱮᱜᱮ ᱥᱮ ᱡᱟᱦᱟᱱᱟᱜ ᱚᱨᱜᱟᱱᱟᱭᱡᱮᱥᱚᱱ ᱟᱱᱰᱟᱨ ᱨᱮᱜᱮ ᱵᱚᱱ ᱠᱟᱹᱢᱤ ᱢᱟ, ᱥᱮ ᱡᱟᱦᱟᱸ ᱞᱮᱠᱟ ᱜᱮ ᱱᱤᱭᱟᱹ ᱜᱤᱧ ᱢᱮᱱᱟ ᱡᱮ ᱡᱟᱦᱟᱸᱭᱟᱜ ᱡᱟᱦᱟᱸ ᱞᱮᱠᱟ ᱜᱮ ᱡᱚᱥ ᱛᱟᱦᱮᱸ ᱦᱚᱪᱚᱣᱟᱱ ᱜᱮ ᱢᱟ, ᱠᱤᱪᱷᱩ ᱠᱤᱪᱷᱩ ᱥᱚᱢᱚᱥᱥᱟ ᱡᱚᱠᱷᱚᱱ ᱥᱚᱢᱟᱡᱽ ᱨᱮ ᱦᱤᱡᱩᱜᱼᱟ, ᱡᱮᱢᱚᱱ ᱠᱤ ᱱᱚᱜᱼᱚᱭ ᱱᱤᱭᱟᱹ ᱱᱤᱛᱚᱜ ᱫᱚ ᱡᱚᱛᱚ ᱠᱷᱚᱱ ᱞᱟᱹᱴᱩ ᱥᱚᱢᱚᱥᱥᱟ ᱦᱩᱭᱩᱜ ᱠᱟᱱᱟ ᱯᱷᱮᱠ ᱮᱥᱴᱤ ᱟᱨᱠᱤ᱾ ᱱᱚᱜᱼᱚᱭ ᱪᱟᱹᱠᱨᱤ ᱵᱟᱹᱠᱨᱤ ᱠᱷᱮᱛᱨᱮ ᱱᱚᱜᱼᱚᱭ ᱟᱞᱮ ᱡᱟᱦᱟᱸ ᱛᱤᱱᱟᱹᱜ ᱜᱮ ᱦᱟᱭᱟᱨ ᱥᱴᱟᱰᱤ ᱞᱮ ᱠᱚᱨᱟᱣ ᱥᱮ ᱡᱟᱦᱟᱸ ᱛᱤᱱᱟᱹᱜ ᱜᱮᱞᱮ ᱚᱞᱚᱜ ᱯᱟᱲᱦᱟᱜ ᱡᱟᱦᱟᱱᱟᱜ ᱤᱭᱟᱹ ᱛᱮᱜᱮ ᱥᱮ ᱡᱟᱦᱟᱸ ᱛᱤᱱᱟᱹᱜ ᱪᱟᱹᱠᱨᱤ ᱵᱟᱹᱠᱨᱤ ᱨᱮᱱᱟᱜ ᱯᱨᱤᱯᱟᱨᱮᱥᱚᱱ ᱞᱮ ᱦᱟᱛᱟᱣ, ᱡᱟᱦᱟᱸ ᱨᱮ ᱡᱚᱠᱷᱚᱱ ᱡᱩᱲᱩ ᱠᱚ ᱨᱮᱡ ᱮᱫ ᱵᱚᱱᱟ, ᱚᱱᱟ ᱡᱟᱭᱜᱟ ᱨᱮᱫᱚ ᱯᱟᱲᱦᱟᱣ ᱡᱮᱢᱚᱱ ᱫᱚᱨᱠᱟᱨᱤ ᱠᱟᱱᱟ, ᱞᱟᱦᱟ ᱨᱮᱦᱚᱸᱧ ᱞᱟᱹᱭ ᱠᱮᱫᱟ, ᱱᱤᱛᱚᱜ ᱦᱚᱸ ᱚᱱᱠᱟ ᱜᱮ ᱡᱮ ᱠᱤ ᱯᱟᱲᱦᱟᱣ ᱯᱟᱥᱟᱯᱟᱥᱤ ᱱᱤᱭᱟᱹ ᱦᱚᱸ ᱠᱚᱨᱟᱣ ᱩᱪᱤᱛ ᱠᱟᱱ ᱛᱟᱵᱚᱱᱟ ᱟᱨᱠᱤ᱾ ᱛᱚ ᱡᱟᱦᱟᱸ ᱜᱮ ᱡᱟᱦᱟᱸ ᱞᱮᱠᱟᱱ ᱥᱴᱩᱰᱮᱱᱴ ᱜᱮ ᱡᱟᱦᱟᱸ ᱨᱮᱜᱮ ᱠᱚ ᱯᱟᱲᱦᱟᱣ ᱦᱚᱪᱚᱣᱟᱱ ᱜᱮ, ᱠᱤᱱᱛᱩ ᱱᱚᱜᱼᱚ ᱱᱚᱝᱠᱟᱱ ᱥᱚᱢᱚᱥᱥᱟ ᱡᱚᱠᱷᱚᱡ ᱡᱟᱛᱮ ᱠᱚ ᱦᱮᱡ ᱥᱮᱴᱮᱨᱚᱜ, ᱥᱮ ᱱᱚᱝᱠᱟᱱ ᱥᱚᱢᱚᱥᱥᱟ ᱟᱫᱚᱢ ᱦᱚᱲ ᱫᱚᱠᱚ ᱢᱮᱱᱟ ᱡᱮ ᱵᱟᱹᱧ ᱪᱟᱞᱟᱜᱼᱟ, ᱦᱚᱭᱛᱳ ᱢᱟᱱᱮ ᱜᱟᱯᱟ ᱯᱚᱨᱤᱠᱠᱷᱟ ᱢᱮᱱᱟᱜᱼᱟ ᱥᱮ ᱠᱤᱪᱷᱩ ᱫᱤᱱ ᱯᱚᱨ ᱯᱚᱨᱤᱠᱠᱷᱟ ᱢᱮᱱᱟᱜᱼᱟ᱾ ᱯᱚᱨᱤᱠᱠᱷᱟ ᱡᱮᱢᱚᱱ ᱫᱚᱨᱠᱟᱨᱤ ᱠᱟᱱᱟ, ᱚᱱᱟ ᱥᱟᱶᱛᱮ ᱥᱟᱶᱛᱮ ᱱᱤᱭᱟᱹ ᱦᱚᱸ ᱟᱹᱰᱤ ᱟᱸᱴ ᱜᱮ ᱫᱚᱨᱠᱟᱨᱤ ᱠᱟᱱᱟ ᱵᱚᱞᱮ ᱤᱧ ᱫᱚᱧ ᱢᱚᱱᱮᱭᱮᱫᱟ᱾ ᱛᱚ ᱚᱱᱟ ᱛᱮᱜᱮ ᱡᱟᱦᱟᱸ ᱞᱮᱠᱟᱱ ᱯᱟᱹᱴᱷᱩᱣᱟᱹ ᱠᱚ ᱡᱟᱦᱟᱸᱭ ᱜᱮ ᱡᱟᱦᱟᱸ ᱨᱮᱠᱚ ᱛᱟᱦᱮᱱ ᱠᱚ, ᱢᱮᱥ ᱠᱚᱨᱮ ᱦᱳᱠ ᱥᱮ ᱠᱳᱞᱠᱟᱛᱟᱨ ᱵᱩᱠᱮ ᱟᱭᱢᱟ ᱞᱮᱠᱟᱱ ᱡᱟᱭᱜᱟ ᱨᱮ ᱠᱚᱲᱟ ᱠᱩᱲᱤ ᱠᱚ ᱛᱟᱦᱮᱱᱟᱠᱚ, ᱡᱚᱛᱚ ᱦᱚᱲ ᱜᱮ ᱡᱟᱛᱮ ᱤᱧ ᱴᱷᱮᱱ ᱤᱧᱟᱹᱜ ᱨᱤᱠᱩᱭᱮᱥᱴ ᱟᱨᱠᱤ, ᱡᱮ ᱠᱤ ᱩᱱ ᱦᱤᱞᱳᱜ ᱡᱟᱛᱮ ᱠᱚ ᱥᱚᱫᱚᱥᱥᱚ ᱨᱮᱠᱚ ᱛᱟᱦᱮᱱ, ᱡᱟᱛᱮ ᱱᱤᱭᱟᱹ ᱢᱤᱫᱴᱮᱡ ᱳᱭᱛᱤᱦᱟᱥᱤᱠ ᱟᱵᱚᱣᱟᱜ ᱡᱟᱦᱟᱸ ᱜᱚᱱᱚ ᱰᱮᱯᱩᱴᱮᱥᱚᱱ, ᱚᱱᱟ ᱡᱟᱛᱮ ᱵᱚᱱ ᱥᱟᱹᱠᱷᱤ ᱥᱚᱵᱷᱟᱭ ᱢᱟ, ᱡᱟᱛᱮ ᱠᱳᱞᱠᱟᱛᱟᱨ ᱵᱩᱠᱮ ᱥᱮ BCW office ᱨᱮᱱ ᱡᱟᱦᱟᱸᱭ ᱢᱮᱱᱟᱜ ᱠᱚᱣᱟ, ᱡᱟᱛᱮ ᱠᱚ ᱧᱮᱞ ᱡᱮ ᱵᱟᱝ ᱱᱩᱠᱩᱣᱟᱜ ᱥᱟᱹᱨᱤᱱᱟᱜ ᱜᱮ ᱱᱩᱠᱩᱣᱟᱜ ᱠᱤᱪᱷᱩ ᱵᱟᱝ ᱠᱤᱪᱷᱩ ᱥᱚᱢᱚᱥᱥᱟ ᱦᱩᱭᱩᱜ ᱠᱟᱱᱟ᱾ ᱠᱳᱞᱠᱟᱛᱟ ᱨᱮᱱ ᱦᱚᱲ ᱡᱟᱛᱮ ᱟᱵᱚ ᱵᱚᱱ ᱵᱩᱡᱷᱟᱹᱣ ᱦᱚᱪᱚ ᱫᱟᱲᱮᱭᱟᱠᱚ ᱡᱮ ᱱᱩᱠᱩ ᱟᱹᱫᱤᱵᱟᱹᱥᱤ ᱥᱟᱱᱛᱟᱲ ᱠᱚᱣᱟᱜ ᱠᱤᱪᱷᱩ ᱵᱟᱝ ᱠᱤᱪᱷᱩ ᱯᱨᱚᱵᱞᱮᱢ ᱦᱩᱭᱩᱜ ᱠᱟᱱ ᱛᱮᱜᱮ ᱱᱚᱰᱮ ᱩᱱᱠᱩ ᱠᱚ ᱦᱮᱡ ᱥᱮᱴᱮᱨ ᱟᱠᱟᱱᱟ ᱠᱚ, ᱡᱟᱛᱮ ᱩᱱᱠᱩ ᱠᱚ ᱢᱟᱱᱮ ᱢᱮᱫ ᱞᱩᱛᱩᱨ ᱠᱚ ᱡᱟᱛᱮ ᱠᱚ ᱧᱮᱞᱟ ᱟᱨᱠᱤ ᱡᱮ ᱪᱮᱫ ᱪᱤᱠᱟᱣ ᱠᱟᱱᱟ ᱮᱠᱪᱩᱭᱟᱞᱤ᱾ ᱟᱫᱚᱢ ᱦᱚᱲ ᱫᱚᱠᱚ ᱢᱮᱱ ᱜᱮᱭᱟ ᱦᱚᱭᱛᱳ ᱢᱟᱡᱷᱮ ᱢᱟᱡᱷᱮ ᱡᱮ ᱟᱹᱣᱲᱤ ᱜᱮ ᱯᱟᱥᱮᱡ ᱠᱚ ᱥᱮᱴᱮᱨᱚᱜ ᱠᱟᱱᱟ᱾ ᱦᱮᱸ, ᱱᱚᱜᱼᱚ ᱱᱚᱝᱠᱟᱱ ᱡᱤᱱᱤᱥ ᱡᱟᱛᱮ ᱵᱟᱝ ᱦᱩᱭᱩᱜ, ᱚᱱᱟ ᱡᱟᱛᱮ ᱟᱵᱚ ᱵᱷᱟᱜᱮ ᱴᱷᱤᱠ ᱛᱮ ᱵᱚᱱ ᱥᱟᱹᱠᱷᱤ ᱥᱚᱵᱷᱟ ᱦᱚᱪᱚ ᱫᱟᱲᱮᱭᱟᱜ, ᱱᱚᱜᱼᱚ ᱱᱤᱭᱟᱹ ᱜᱮ ᱤᱧᱟᱹᱜ ᱡᱚᱛᱚ ᱦᱚᱲ ᱴᱷᱮᱱ ᱱᱮᱦᱚᱨ ᱟᱨᱠᱤ᱾ ᱟᱨ ᱱᱤᱭᱟᱹ ᱠᱚᱨᱮ ᱟᱵᱚ ᱵᱟᱵᱚᱱ ᱥᱚᱦᱚᱨ ᱥᱮᱴᱮᱨ ᱞᱮᱱᱠᱷᱟᱱ ᱠᱤᱱᱛᱩ ᱦᱟᱯᱲᱟᱢ ᱢᱟᱱᱮ ᱯᱚᱨᱚᱵᱚᱨᱛᱤ ᱠᱟᱞ ᱨᱮ ᱦᱚᱭᱛᱳ ᱟᱵᱚᱣᱟᱜ ᱱᱤᱡᱮᱨᱟᱜ ᱡᱟᱦᱟᱸ ᱡᱩᱲᱩ, ᱡᱟᱦᱟᱸ ᱠᱚᱱᱥᱴᱤᱴᱤᱭᱩᱥᱚᱱᱟᱞ ᱡᱟᱦᱟᱸ ᱨᱟᱭᱤᱴ ᱢᱮᱱᱟᱜ ᱛᱟᱵᱚᱱᱟ ᱥᱮ ᱡᱟᱦᱟᱸ ᱮᱥᱴᱤ ᱨᱤᱡᱟᱨᱵᱷᱮᱥᱚᱱ ᱠᱚ ᱢᱮᱱᱟᱜ ᱛᱟᱵᱚᱱᱟ, ᱚᱱᱟ ᱫᱚ ᱯᱟᱥᱮᱡ ᱵᱚᱱ ᱵᱟᱹᱭ ᱵᱟᱹᱭ ᱛᱮᱵᱚᱱ ᱟᱫ ᱤᱫᱤᱭᱟ ᱟᱨᱠᱤ᱾ ᱮᱠᱟᱞ, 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 ᱮᱠᱟᱞ᱾ ᱚᱱᱟ ᱠᱚᱵᱚᱱ ᱟᱫ ᱮᱫᱟ᱾ ᱟᱨ ᱦᱮᱸ, ᱧᱮᱞᱚᱜ ᱠᱟᱱᱟ, ᱱᱚᱜᱼᱚᱭ ᱟᱵᱚ ᱦᱟᱸᱜ ᱯᱮ ᱯᱟᱲᱦᱟᱜ ᱠᱟᱱ ᱛᱟᱵᱚᱱᱟ, ᱯᱟᱲᱦᱟᱣ ᱜᱤᱫᱽᱨᱟᱹ ᱠᱚ ᱪᱟᱹᱠᱨᱤ ᱵᱟᱹᱠᱨᱤ ᱨᱮᱱᱟᱜ ᱚᱱᱮ ᱚᱱᱟ ᱠᱟᱛᱷᱟ ᱢᱟ ᱦᱟᱸᱜ ᱟᱞᱟᱝ ᱞᱟᱝ ᱜᱟᱞᱢᱟᱨᱟᱣ ᱠᱮᱫ ᱜᱮ᱾ ᱚᱱᱟ ᱥᱟᱶ ᱥᱟᱶᱛᱮ ᱦᱚᱸᱜᱼᱚᱭ ᱡᱮ ᱥᱟᱶᱛᱟ ᱨᱮ ᱟᱨᱦᱚᱸ ᱞᱤᱰᱤᱝ ᱨᱮᱠᱚ ᱦᱮᱡ ᱟᱠᱟᱱ ᱛᱟᱵᱚᱱᱟ ᱟᱹᱰᱤ ᱩᱛᱟᱹᱨ ᱜᱚᱱᱚᱴᱷᱚᱱ, ᱟᱨ ᱠᱚ ᱟᱱᱫᱳᱞᱚᱱᱮᱫ ᱛᱟᱵᱚᱱᱟ, ᱟᱸᱫᱳᱲᱮᱫ ᱛᱟᱵᱚᱱᱟ᱾ ᱟᱯᱮ ᱡᱩᱣᱟᱹᱱ ᱠᱚ ᱥᱮ ᱯᱟᱹᱴᱷᱩᱣᱟᱹ ᱠᱚ ᱚᱠᱟ ᱞᱮᱠᱟ ᱯᱮ ᱢᱚᱱᱮᱭᱮᱫᱟ? ᱟᱸᱫᱳᱲ ᱟᱨᱦᱚᱸ ᱚᱠᱟ ᱞᱮᱠᱟ ᱦᱩᱭᱩᱜ ᱫᱚᱨᱠᱟᱨ ᱠᱟᱱᱟ, ᱥᱮ ᱱᱚᱝᱠᱟ ᱜᱮ ᱞᱮᱛᱟᱲ ᱜᱮᱵᱚᱱ ᱟᱸᱫᱳᱲ ᱤᱫᱤᱭᱟ, ᱥᱮ ᱮᱴᱟᱜ ᱨᱚᱠᱚᱢ ᱟᱨᱦᱚᱸ ᱵᱚᱱ ᱪᱤᱱᱛᱟᱹ ᱵᱷᱟᱵᱽᱱᱟ ᱞᱟᱹᱠᱛᱤ ᱠᱟᱱ ᱛᱟᱵᱚᱱᱟ? ᱟᱵᱚ ᱟᱸᱫᱳᱲ ᱫᱚ ᱱᱚᱜᱼᱚᱭ ᱡᱮᱢᱚᱱ ᱟᱭᱢᱟ ᱫᱷᱟᱣ ᱜᱮ, ᱞᱟᱦᱟ ᱫᱷᱟᱣ ᱦᱚᱸ ᱰᱮᱯᱩᱴᱮᱥᱚᱱ ᱮᱢ ᱦᱩᱭᱱᱟ, ᱱᱤᱭᱟᱹ ᱵᱟᱨ ᱦᱚᱸ ᱦᱚᱭᱛᱳ ᱮᱢ ᱦᱩᱭᱩᱜ ᱠᱟᱱᱟ ᱦᱟᱸᱜ᱾ ᱮᱵᱟᱨ ᱱᱤᱭᱟᱹ ᱰᱮᱯᱩᱴᱮᱥᱚᱱ ᱨᱮᱭᱟᱜ ᱛᱷᱚᱲᱟ ᱠᱟᱹᱴᱤᱡ ᱨᱩᱴ ᱪᱮᱧᱡᱽ ᱦᱩᱭᱩᱜᱼᱟ ᱤᱧᱟᱹᱜ ᱢᱚᱱᱮ ᱦᱩᱭᱩᱜ ᱠᱟᱱᱟ, ᱚᱠᱟᱨᱮ ᱵᱟᱝ ᱚᱠᱟᱨᱮ᱾ ᱢᱟᱱᱮ ᱟᱹᱰᱤ ᱥᱩᱥᱛᱷᱚ ᱥᱚᱵᱚᱞ ᱵᱷᱟᱵᱮ ᱜᱮᱵᱚᱱ ᱠᱚᱨᱟᱣ ᱮᱫᱟ, ᱥᱟᱵᱷᱟᱵᱤᱠ ᱜᱮ ᱢᱤᱫᱴᱮᱡ ᱯᱨᱚᱛᱷᱚᱢ ᱵᱷᱟᱵᱮ ᱥᱮ ᱯᱨᱟᱛᱷᱚᱢᱤᱠ ᱵᱷᱟᱵᱮ ᱫᱚ ᱥᱩᱥᱛᱷᱚ ᱥᱚᱵᱚᱞ ᱜᱮ ᱠᱚᱨᱟᱣ ᱩᱪᱤᱛ ᱠᱟᱱᱟ᱾ ᱮᱵᱟᱨ ᱛᱟᱛᱮ ᱦᱚᱸ ᱡᱩᱫᱤ ᱡᱟᱦᱟᱱᱟᱜ ᱵᱟᱝ ᱦᱩᱭᱩᱜᱼᱟ, ᱟᱞᱴᱤᱢᱮᱴᱞᱤ ᱫᱚ ᱜᱚᱵᱷᱢᱮᱱᱴ ᱜᱮ ᱡᱚᱛᱚ ᱠᱤᱪᱷᱩ ᱤᱥᱩᱭᱮᱫᱟ, ᱜᱚᱵᱷᱢᱮᱱᱴ ᱜᱮ ᱢᱟ ᱡᱚᱛᱚ ᱠᱤᱪᱷᱩ ᱱᱤᱭᱟᱹ ᱠᱚ ᱠᱚᱨᱟᱣ ᱫᱟᱭ᱾ ᱟᱫᱚ ᱜᱚᱵᱷᱢᱮᱱᱴ ᱠᱤ ᱵᱟᱭ ᱵᱟᱲᱟᱭᱟ ᱱᱤᱭᱟᱹ ᱠᱚ ᱡᱤᱱᱤᱥ ᱪᱮᱛᱟᱱ ᱨᱮ ᱱᱚᱝᱠᱟ ᱦᱩᱭᱩᱜ ᱠᱟᱱ? ᱜᱚᱴᱟ ᱯᱚᱥᱪᱤᱢ ᱵᱟᱝᱞᱟ ᱥᱮ ᱜᱚᱴᱟ ᱵᱷᱟᱨᱚᱛ ᱵᱚᱨᱥᱚ ᱨᱮᱜᱮ ᱚᱱᱠᱟ ᱯᱷᱮᱠ ST ᱛᱮ ᱯᱮᱨᱮᱡ ᱪᱟᱵᱟᱭᱮᱱᱟ᱾ ᱛᱚ ᱟᱵᱚ ᱡᱮᱦᱮᱛᱩ ᱯᱚᱥᱪᱤᱢ ᱵᱟᱝᱞᱟ ᱨᱮᱭᱟᱜ ᱠᱟᱛᱷᱟ ᱵᱚᱱ ᱞᱟᱹᱭ ᱮᱫᱟ, ᱯᱚᱥᱪᱤᱢ ᱵᱟᱝᱞᱟ ᱱᱚᱝᱠᱟ ᱯᱮᱨᱮᱡ ᱪᱟᱵᱟᱭᱮᱱᱟ, ᱛᱚ ᱜᱚᱵᱷᱢᱮᱱᱴ ᱠᱤ ᱵᱟᱭ ᱵᱟᱲᱟᱭᱟ? ᱮᱵᱟᱨ ᱱᱤᱭᱟᱹ ᱥᱩᱫᱷᱩ ᱢᱟᱛᱨᱚ ᱰᱮᱯᱩᱴᱮᱥᱚᱱ ᱥᱟᱶ ᱥᱟᱶᱛᱮ ᱦᱚᱸ ᱠᱤᱪᱷᱩ ᱯᱟᱥᱮᱡ ᱟᱵᱚ ᱢᱟᱱᱮ ᱢᱟᱨᱟᱝ ᱠᱤᱪᱷᱩ ᱯᱚᱫᱚᱠᱷᱮᱯ ᱦᱟᱛᱟᱣ ᱦᱩᱭᱩᱜ ᱛᱟᱵᱚᱱᱟ᱾ ᱡᱮᱢᱚᱱ ᱠᱤ ᱦᱚᱭᱛᱳ ᱮᱢᱚᱱ ᱠᱤ ᱦᱚᱭᱛᱳ ᱚᱱᱚᱥᱚᱱ ᱵᱷᱟᱵᱮ ᱦᱚᱸ ᱯᱟᱥᱮᱡ ᱟᱵᱚ ᱫᱩᱲᱩᱵᱚᱜ ᱦᱩᱭᱩᱜ ᱛᱟᱵᱚᱱᱟ ᱯᱟᱥᱮᱡ, ᱡᱟᱦᱟᱸ ᱞᱮᱠᱟ ᱚᱱᱟ ᱫᱚ ᱦᱟᱸᱜ ᱟᱵᱚᱨᱮᱱ ᱡᱟᱦᱟᱸᱭ ᱥᱚᱝᱜᱚᱴᱷᱚᱱ ᱢᱟᱨᱟᱝ ᱠᱚ ᱢᱮᱱᱟᱜ ᱠᱚᱣᱟ, ᱩᱱᱠᱩ ᱚᱠᱟ ᱞᱮᱠᱟ ᱵᱷᱟᱵᱮ ᱠᱚ ᱡᱤᱱᱤᱥ ᱠᱚ ᱧᱮᱞ ᱮᱫᱟ, ᱛᱚᱵᱮ ᱩᱱᱟᱹᱜ ᱥᱩᱥᱛᱷᱚ ᱥᱚᱵᱚᱞ ᱵᱷᱟᱵᱮ ᱠᱚᱨᱟᱣ ᱞᱮᱠᱷᱟᱡ ᱫᱚ ᱯᱟᱥᱮᱡ ᱵᱟᱝ ᱢᱚᱱᱮ ᱦᱩᱭᱩᱜ ᱠᱟᱱᱟ᱾ ᱚᱠᱟ ᱨᱮ ᱵᱟᱝ ᱠᱤᱪᱷᱩ ᱵᱷᱟᱜᱮ ᱠᱤᱪᱷᱩ ᱥᱴᱮᱯ ᱦᱟᱛᱟᱣ ᱫᱚᱨᱠᱟᱨ ᱟᱨᱠᱤ᱾ ᱡᱚᱠᱷᱚᱱ ᱡᱟᱦᱟᱱᱟᱜ ᱡᱤᱱᱤᱥ ᱥᱩᱥᱛᱷᱚ ᱵᱷᱟᱵᱮ ᱵᱟᱝ ᱦᱩᱭᱩᱜᱼᱟ, ᱛᱚᱠᱷᱚᱱ ᱜᱮᱛᱚ ᱦᱚᱲ ᱫᱚᱠᱚ ᱢᱮᱱᱟ ᱡᱮ ᱵᱟᱝ, ᱪᱮᱫ ᱪᱮᱠᱟᱭ ᱦᱩᱭᱩᱜᱼᱟ, ᱵᱤᱠᱚᱞᱯᱚ ᱯᱚᱫᱽᱫᱷᱚᱛᱤ ᱫᱚ ᱦᱟᱛᱟᱣ ᱦᱩᱭᱩᱜᱼᱟ ᱟᱨᱠᱤ᱾ ᱛᱚ ᱡᱟᱦᱟᱸᱭ ᱜᱮ ᱡᱟᱦᱟᱸᱴᱟᱜ ᱥᱚᱝᱜᱚᱴᱷᱚᱱ, ᱮᱴᱟᱜ ᱥᱮ ᱟᱵᱚᱣᱟᱜ ᱟᱭᱢᱟ ᱠᱤᱪᱷᱩ ᱥᱚᱝᱜᱚᱴᱷᱚᱱ ᱜᱮ ᱢᱮᱱᱟᱜᱼᱟ ᱟᱨ ᱥᱟᱱᱛᱟᱲ ᱟᱹᱫᱤᱵᱟᱹᱥᱤ ᱠᱚᱣᱟᱜ, ᱛᱚ ᱡᱟᱦᱟᱸ ᱥᱚᱝᱜᱚᱴᱷᱚᱱ ᱠᱚ ᱠᱟᱹᱢᱤ ᱥᱮ ᱡᱟᱦᱟᱸᱭᱟᱜ ᱜᱮ ᱡᱟᱦᱟᱱᱟᱜ ᱜᱮ ᱡᱚᱥ ᱦᱩᱭ ᱦᱚᱪᱚᱣᱟᱱ ᱜᱮ, ᱥᱚᱝᱜᱚᱴᱷᱚᱱ ᱨᱮᱭᱟᱜ ᱞᱚᱠᱠᱷᱚ ᱦᱩᱭ ᱦᱚᱪᱚᱣᱟᱱ ᱜᱮ, ᱠᱤᱱᱛᱩ ᱱᱚᱜᱼᱚ ᱱᱚᱝᱠᱟᱱ ᱥᱚᱢᱚᱥᱥᱟ ᱨᱮᱫᱚ ᱡᱟᱛᱮ ᱟᱵᱚ ᱢᱤᱫ ᱥᱟᱛᱮ ᱢᱤᱫᱴᱮᱡ ᱰᱟᱦᱟᱨ ᱛᱮ ᱡᱟᱛᱮ ᱵᱚᱱ ᱛᱟᱲᱟᱢ, ᱵᱟᱝᱠᱷᱟᱡ ᱫᱚ ᱠᱤᱱᱛᱩ ᱟᱯᱱᱟ ᱟᱯᱱᱤ ᱛᱟᱲᱟᱢ ᱠᱟᱛᱮ ᱫᱚ ᱥᱚᱢᱚᱥᱥᱟ ᱵᱟᱵᱚᱱ ᱥᱚᱢᱟᱫᱷᱟᱱ ᱫᱟᱲᱮᱭᱟᱜᱼᱟ ᱟᱨᱠᱤ᱾ ᱥᱮ ᱢᱤᱫ ᱦᱚᱲ ᱢᱚᱛᱚ ᱫᱚ ᱡᱟᱦᱟᱱᱟᱜ ᱡᱤᱱᱤᱥ ᱠᱚᱭ ᱞᱮᱠᱷᱟᱡ ᱫᱚ ᱡᱮᱢᱚᱱ ᱵᱟᱠᱚ ᱮᱢᱟ ᱵᱚᱱᱟ, ᱚᱱᱟᱜᱮ ᱥᱟᱝᱜᱚᱴᱷᱚᱱᱤᱠ ᱵᱷᱟᱵᱮ ᱡᱟᱛᱮ ᱵᱚᱱ ᱠᱚᱨᱟᱣᱟ ᱟᱨᱠᱤ᱾ ᱥᱮ ᱡᱚᱛᱚ ᱦᱚᱲ ᱜᱮ ᱡᱟᱛᱮ ᱵᱚᱱ ᱦᱮᱡ ᱥᱮᱴᱮᱨᱚᱜ ᱩᱱ ᱦᱤᱞᱳᱜ ᱢᱟ, ᱱᱤᱭᱟᱹ ᱜᱮ ᱤᱧᱟᱹᱜ ᱡᱚᱛᱚ ᱦᱚᱲ ᱴᱷᱮᱱ ᱨᱤᱠᱩᱭᱮᱥᱴ ᱟᱨᱠᱤ᱾ ᱮᱠᱟᱞ᱾ ᱟᱵᱚᱨᱮᱱ MLA, MP ᱠᱚ ᱟᱹᱰᱤ ᱩᱛᱟᱹᱨ ᱜᱮ ᱢᱮᱱᱟᱜ ᱠᱚᱣᱟ, ᱟᱹᱫᱤᱵᱟᱹᱥᱤ MLA, MP ᱠᱚ ᱢᱮᱱᱟᱜ ᱠᱚᱣᱟ᱾ ᱚᱱᱟ ᱢᱩᱫᱽᱨᱮ ᱵᱟᱨᱭᱟ MP ᱢᱮᱱᱟᱜ ᱠᱤᱱᱟᱹ, 14 ᱜᱚᱴᱟᱝ ᱜᱟᱱ MLA ᱢᱮᱱᱟᱜ ᱠᱚᱣᱟ᱾ ᱱᱩᱠᱩ ᱵᱟᱝ ᱵᱤᱫᱷᱟᱱ ᱥᱚᱵᱷᱟ ᱨᱮ, ᱵᱟᱝ ᱯᱟᱨᱞᱟᱢᱮᱱᱴ ᱨᱮ, ᱞᱳᱠᱥᱚᱵᱷᱟ, ᱨᱟᱡᱽᱡᱚ ᱥᱚᱵᱷᱟ ᱨᱮ ᱥᱮᱱ ᱠᱟᱛᱮᱫ ᱠᱚ ᱨᱚᱲᱮᱫ ᱛᱟᱵᱚᱱᱟ᱾ ᱱᱩᱠᱩ ᱤᱫᱤ ᱠᱟᱛᱮᱫ ᱟᱯᱮᱭᱟᱜ ᱩᱭᱦᱟᱹᱨ ᱵᱷᱟᱵᱽᱱᱟ ᱚᱠᱟ ᱞᱮᱠᱟ, ᱯᱟᱹᱴᱷᱩᱣᱟᱹ ᱠᱚᱣᱟᱜ? ᱢᱮᱱ ᱛᱮᱫᱚ ᱟᱵᱚᱨᱮᱱ ᱢᱟ MLA, MP ᱥᱮ ᱡᱚᱛᱚ ᱜᱮ ᱢᱮᱱᱟᱜ ᱠᱚᱣᱟ, ᱠᱤᱱᱛᱩ ᱩᱱᱠᱩ ᱡᱩᱫᱤ ᱦᱚᱠ ᱟᱹᱭᱫᱟᱹᱨ ᱨᱮᱭᱟᱜ ᱠᱟᱛᱷᱟ ᱡᱚᱛᱷᱟᱡᱚᱛᱷᱚ ᱵᱷᱟᱵᱮ ᱡᱚᱛᱷᱟᱡᱚᱛᱷᱚ ᱡᱟᱭᱜᱟ ᱨᱮᱠᱚ ᱯᱳᱣᱪᱷᱟᱣᱟ ᱥᱮᱠᱚ ᱨᱚᱲᱟ, ᱛᱟᱦᱚᱞᱮ ᱠᱷᱟᱡ ᱢᱚᱱᱮ ᱦᱩᱭᱩᱜ ᱠᱟᱱᱟ ᱠᱟᱹᱢᱤ ᱫᱚ ᱠᱤᱪᱷᱩ ᱦᱚᱞᱮᱣ ᱦᱩᱭᱩᱜᱼᱟ ᱟᱨᱠᱤ᱾ ᱢᱤᱫᱴᱮᱡ ᱜᱳᱞ ᱴᱮᱵᱤᱞ ᱵᱳᱭᱴᱷᱚᱠ ᱨᱮ ᱡᱚᱠᱷᱚᱱ ᱟᱵᱚᱨᱮᱱ ᱡᱩᱫᱤ ᱢᱤᱫᱴᱮᱡ ᱦᱚᱸ ᱢᱮᱢᱵᱟᱨᱮ ᱛᱟᱦᱮᱱᱟ ᱟᱨ ᱡᱩᱫᱤ ᱞᱟᱹᱭᱟ ᱡᱮ ᱱᱚᱝᱠᱟ ᱯᱷᱮᱠ ST ᱛᱮ ᱯᱮᱨᱮᱡᱚᱜ ᱠᱟᱱᱟ, ᱵᱟᱹᱠᱤ ᱱᱚ ᱡᱚᱱ ᱦᱚᱸ ᱠᱤᱱᱛᱩ ᱩᱱᱤᱭᱟᱜ ᱠᱟᱛᱷᱟ ᱟᱸᱡᱚᱢ ᱢᱟᱱᱮ ᱩᱪᱤᱛ᱾ ᱢᱟᱱᱮ ᱤᱧᱟᱹᱜ ᱛᱚ ᱛᱟᱭ ᱜᱮ ᱢᱚᱱᱮᱭᱟ ᱡᱮ ᱟᱸᱡᱚᱢ ᱫᱚ ᱩᱪᱤᱛ ᱠᱟᱱᱟ ᱟᱨᱠᱤ᱾ ᱮᱵᱟᱨ ᱩᱱᱤ ᱚᱱᱟ ᱠᱟᱛᱷᱟᱭ ᱨᱚᱲ ᱫᱟᱭ ᱥᱮ ᱵᱟᱝ, ᱱᱤᱭᱟᱹ ᱜᱮ ᱦᱩᱭᱩᱜ ᱠᱟᱱᱟ ᱞᱟᱹᱴᱩ ᱠᱚᱥᱪᱮᱱ ᱤᱧᱟᱹᱜ ᱫᱚ ᱟᱨᱠᱤ᱾ ᱥᱮ ᱟᱞᱮ ᱯᱟᱹᱴᱷᱩᱣᱟᱹ ᱠᱚᱫᱚ ᱱᱤᱭᱟᱹ ᱜᱮ ᱠᱚᱥᱪᱮᱱ, ᱩᱱᱤ ᱚᱱᱟ ᱡᱟᱭᱜᱟ ᱨᱮ ᱚᱱᱟ ᱠᱚ ᱠᱟᱛᱷᱟᱭ ᱨᱚᱲ ᱨᱟᱠᱟᱵ ᱫᱟᱭ ᱥᱮ ᱵᱟᱝ, ᱱᱤᱭᱟᱹ ᱦᱩᱭᱩᱜ ᱠᱟᱱᱟ ᱞᱟᱹᱴᱩ ᱠᱚᱥᱪᱮᱱ ᱫᱚ᱾ ᱛᱚᱵᱮ ᱡᱩᱫᱤ ᱟᱵᱚᱣᱟᱜ ᱠᱟᱛᱷᱟ ᱥᱮ ᱟᱵᱚᱣᱟᱜ ᱠᱟᱛᱷᱟ ᱩᱭᱦᱟᱹᱨ ᱠᱟᱛᱮ ᱡᱩᱫᱤ ᱩᱱᱠᱩ ᱠᱚ ᱠᱟᱹᱢᱤᱭᱟ, ᱛᱟᱦᱚᱞᱮ ᱠᱷᱟᱱ ᱟᱵᱚᱣᱟᱜ ᱠᱤᱱᱛᱩ ᱥᱟᱠᱥᱮᱥ ᱫᱚ ᱦᱩᱭᱩᱜ ᱜᱮᱭᱟ᱾ ᱱᱚᱝᱠᱟ ᱫᱚ ᱵᱟᱝ ᱡᱮ ᱡᱟᱦᱟᱸᱭᱮ ᱨᱚᱲ ᱠᱮᱫᱟᱭ ᱟᱨ ᱚᱠᱚᱭ ᱦᱚᱸ ᱵᱟᱠᱚ ᱟᱸᱡᱚᱢ ᱠᱮᱫᱟ, ᱚᱱᱠᱟ ᱫᱚ ᱚᱠᱟᱴᱟᱜ ᱜᱟᱞᱢᱟᱨᱟᱣ ᱨᱮᱦᱚᱸ ᱵᱟᱝ ᱦᱩᱭᱩᱜᱼᱟ᱾ ᱟᱵᱚ ᱡᱩᱫᱤ ᱱᱚᱰᱮ ᱵᱚᱱ ᱜᱟᱞᱢᱟᱨᱟᱣ ᱵᱚᱱ ᱫᱩᱲᱩᱵᱚᱜᱼᱟ, ᱡᱟᱦᱟᱸᱭ ᱡᱩᱫᱤ ᱢᱤᱫᱴᱮᱡ ᱠᱟᱛᱷᱟᱭ ᱨᱚᱲᱟ, ᱩᱱᱤᱭᱟᱜ ᱠᱟᱛᱷᱟ ᱵᱚᱱ ᱪᱤᱱᱛᱟᱹᱭ ᱜᱮᱭᱟ ᱵᱚᱱ, ᱵᱟᱝ ᱫᱚ ᱵᱟᱝ ᱡᱮ ᱩᱱᱤ ᱟᱹᱣᱲᱤ ᱨᱚᱲ ᱠᱮᱫᱟ, ᱚᱱᱠᱟ ᱫᱚ ᱵᱟᱵᱚᱱ ᱢᱚᱱᱮᱭᱟ᱾ ᱛᱚ ᱟᱞᱮᱭᱟᱜ ᱠᱟᱛᱷᱟ ᱦᱩᱭᱩᱜ ᱠᱟᱱᱟ, ᱩᱱᱠᱩ ᱡᱟᱛᱮ ᱡᱚᱛᱷᱟᱡᱚᱛᱷᱚ ᱡᱟᱭᱜᱟ ᱵᱷᱟᱵᱮ ᱚᱱᱟ ᱠᱚ ᱡᱟᱭᱜᱟ ᱨᱮ ᱟᱵᱚᱣᱟᱜ ᱠᱟᱛᱷᱟ ᱠᱚ ᱨᱤᱯᱨᱮᱡᱮᱱᱴ ᱢᱟ, ᱥᱮ ᱠᱚ ᱨᱚᱲ ᱥᱟᱰᱮᱭ ᱢᱟ ᱡᱮ ᱟᱵᱚ ᱪᱮᱫ ᱫᱩᱠ ᱡᱟᱞᱟ ᱨᱮ ᱢᱮᱱᱟᱜ ᱵᱚᱱᱟ᱾ ᱱᱤᱭᱟᱹ ᱠᱟᱛᱷᱟ ᱠᱚ ᱨᱚᱲ ᱞᱮᱠᱷᱟᱡ ᱯᱟᱥᱮᱡ ᱟᱵᱚᱣᱟᱜ ᱯᱚᱡᱤᱴᱤᱵᱷ ᱠᱤᱪᱷᱩ ᱦᱩᱭᱩᱜᱼᱟ ᱟᱨᱠᱤ᱾ ᱮᱠᱟᱞ, ᱮᱠᱟᱞ, ᱮᱠᱟᱞ᱾ ᱱᱤᱭᱟᱹ ᱢᱮᱱ ᱛᱮᱜᱮ ᱤᱧ ᱫᱚᱧ ᱟᱥᱟᱭᱟ᱾ ᱟᱪᱪᱷᱟ, 18 ᱛᱟᱹᱨᱤᱠᱷ ᱨᱮᱱᱟᱜ ᱡᱟᱦᱟᱸ BCW deputation ᱦᱩᱭᱩᱜ ᱠᱟᱱᱟ, ᱱᱚᱣᱟ ᱨᱮ ᱚᱠᱟ ᱞᱮᱠᱟ ᱥᱟᱸᱫᱮᱥ ᱮᱢ ᱮᱢᱟ ᱠᱚᱣᱟ ᱧᱮᱧᱮᱞᱤᱭᱟᱹ ᱠᱚ ᱥᱮ ᱯᱟᱹᱴᱷᱩᱣᱟᱹ ᱠᱚ? ᱥᱟᱸᱫᱮᱥ ᱵᱚᱞᱛᱮ ᱱᱤᱭᱟᱹᱜᱤᱧ ᱢᱮᱱᱟ ᱡᱮ ᱡᱚᱛᱚ ᱦᱚᱲ ᱯᱨᱮᱡᱮᱱᱴ ᱵᱚᱱ ᱛᱟᱦᱮᱱᱟ, ᱥᱮ ᱟᱹᱰᱤ ᱡᱳᱨ ᱛᱮ ᱡᱚᱛᱚ ᱦᱚᱲ ᱟᱹᱰᱤ ᱡᱟᱦᱟᱸ ᱨᱮᱸᱜᱮᱡ ᱠᱟᱱ ᱛᱟᱵᱚᱱᱟ ᱚᱱᱟ ᱵᱚᱱ ᱞᱟᱹᱭ ᱥᱚᱫᱚᱨᱟ, ᱥᱮ ᱚᱱᱟ ᱚᱸᱰᱮ ᱦᱚᱲ, ᱚᱱᱟ ᱫᱤᱥᱚᱢ ᱨᱮᱱ ᱦᱚᱲ ᱵᱚᱱ ᱵᱟᱲᱟᱭ ᱦᱚᱪᱚ ᱠᱚᱣᱟ ᱡᱮ ᱟᱞᱮᱭᱟᱜ ᱱᱤᱭᱟᱹ ᱨᱮᱸᱜᱮᱡ ᱠᱟᱱ ᱛᱟᱞᱮᱭᱟ, ᱱᱤᱭᱟᱹ ᱡᱟᱛᱮ ᱟᱞᱮᱭᱟᱜ ᱠᱟᱹᱢᱤ ᱦᱩᱭᱩᱜ ᱛᱟᱞᱮ ᱢᱟ, ᱥᱮ ᱱᱚᱜᱼᱚᱭ ᱯᱷᱮᱠ ST ᱛᱷᱮᱠᱮ ᱟᱨᱚ ᱟᱭᱢᱟ ᱜᱚᱴᱟᱝ ᱡᱟᱦᱟᱸ ᱫᱟᱹᱵᱤ ᱢᱮᱱᱟᱜ ᱛᱟᱵᱚᱱᱟ ᱟᱵᱚᱣᱟᱜ, ᱚᱱᱟ ᱠᱚ ᱡᱟᱛᱮ ᱦᱩᱭᱩᱜ ᱢᱟ᱾ ᱢᱟᱱᱮ ᱢᱤᱫ ᱫᱷᱟᱣ ᱢᱤᱫ ᱥᱟᱶ ᱛᱮᱫᱚ ᱵᱟᱝ ᱦᱩᱭᱩᱜᱼᱟ ᱦᱚᱭᱛᱳ, ᱠᱤᱱᱛᱩ ᱟᱵᱚ ᱱᱤᱭᱟᱹ ᱫᱤᱨᱜᱷᱚ ᱫᱤᱱ ᱵᱷᱟᱵᱮ ᱱᱤᱭᱟᱹ ᱞᱟᱹᱲᱦᱟᱹᱭ ᱪᱟᱞᱟᱣ ᱤᱫᱤ ᱦᱩᱭᱩᱜ ᱛᱟᱵᱚᱱᱟ, ᱥᱮ ᱱᱤᱭᱟᱹ ᱯᱤᱪᱷᱚᱱ ᱨᱮ ᱟᱵᱚ ᱦᱚᱭᱛᱳ ᱡᱚᱛᱷᱮᱥᱴᱚ ᱴᱟᱭᱤᱢ ᱳᱭᱮᱥᱴ ᱦᱩᱭᱩᱜ ᱛᱟᱵᱚᱱᱟ ᱥᱮ ᱴᱟᱭᱤᱢ ᱵᱚᱱ ᱮᱢᱟ᱾ ᱛᱚ ᱡᱚᱛᱚ ᱦᱚᱲ ᱜᱮ ᱡᱟᱛᱮ ᱟᱹᱰᱤ ᱢᱚᱱᱳᱵᱚᱞ ᱠᱮᱴᱮᱡ ᱠᱟᱛᱮ ᱱᱤᱭᱟᱹ ᱠᱟᱹᱢᱤ ᱨᱮ ᱡᱟᱛᱮ ᱵᱚᱱ ᱦᱤᱡᱩᱜ ᱢᱟ᱾ ᱱᱤᱭᱟᱹ ᱠᱚ ᱞᱟᱹᱲᱦᱟᱹᱭ ᱫᱚ ᱢᱤᱫ ᱫᱤᱱ ᱨᱮᱭᱟᱜ ᱫᱚ ᱵᱟᱝ ᱠᱟᱱᱟ᱾ ᱟᱨ ᱦᱚᱭᱛᱳ ᱡᱟᱦᱟᱸ ᱠᱚᱨᱟᱯᱥᱚᱱ ᱥᱩᱨᱩ ᱠᱟᱱᱟ, ᱚᱱᱟ ᱦᱚᱸ ᱢᱤᱫ ᱫᱤᱱ ᱠᱷᱚᱱ ᱫᱚ ᱵᱟᱝ ᱥᱩᱨᱩ ᱠᱟᱱᱟ᱾ ᱛᱮᱦᱮᱧ ᱡᱩᱫᱤ ᱡᱟᱫᱚᱵᱯᱩᱨ ᱨᱮᱭᱟᱜ ᱠᱟᱛᱷᱟ ᱜᱮ ᱡᱩᱫᱤᱧ ᱞᱟᱹᱭ ᱠᱷᱟᱡ, ᱡᱟᱫᱚᱵᱯᱩᱨ ᱨᱮᱦᱚᱸ ᱵᱷᱩᱨᱤ ᱵᱷᱩᱨᱤ ᱟᱹᱰᱤ ᱰᱷᱮᱨ ᱯᱷᱮᱠ ST ᱜᱤᱫᱽᱨᱟᱹ ᱠᱚ ᱵᱷᱚᱨᱛᱤᱜ ᱠᱟᱱᱟ᱾ ᱟᱞᱮ ᱱᱚᱰᱮ ᱛᱟᱦᱮᱸ ᱥᱚᱛᱛᱮᱣ ᱦᱚᱭᱛᱳ ᱟᱞᱮ ᱵᱟᱞᱮ ᱪᱮᱠᱟ ᱫᱟᱲᱮᱭᱟᱜ ᱠᱟᱱᱟ, ᱥᱮ ᱠᱤ ᱡᱟᱦᱟᱸᱭᱟᱜ ᱡᱩᱫᱤ ST card ᱢᱮᱱᱟᱜ ᱛᱟᱭ ᱠᱷᱟᱡ, ᱟᱞᱮ ᱠᱚ ᱞᱟᱹᱭ ᱞᱮ ᱠᱟᱱᱟ ᱩᱱᱤᱭᱟᱜ ST card ᱢᱮᱱᱟᱜᱼᱟ, ᱟᱞᱮ ᱫᱚ ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱥᱮᱨᱚᱠᱚᱢ ᱮᱠᱡᱟᱢᱯᱚᱞ ᱦᱚᱭᱛᱳ ᱜᱚᱴᱟ ᱡᱟᱭᱜᱟ ᱨᱮᱠᱚ ᱩᱫᱩᱜ ᱟᱵᱚᱱ ᱠᱟᱱᱟ, ᱠᱤᱱᱛᱩ ᱱᱤᱭᱟᱹ ᱪᱮᱠᱟᱛᱮ, ᱢᱟᱱᱮ, ᱜᱚᱲᱟ ᱠᱷᱚᱡ ᱪᱮᱠᱟ ᱛᱮᱵᱚᱱ ᱠᱮᱴᱮᱡ ᱩᱛᱨᱟᱹᱣ ᱫᱟᱲᱮᱭᱟᱜᱼᱟ, ᱱᱤᱭᱟᱹ ᱫᱤᱨᱜᱷᱚ ᱫᱤᱱ ᱨᱮᱭᱟᱜ ᱞᱟᱹᱲᱦᱟᱹᱭ ᱟᱵᱚ ᱥᱟᱠᱥᱮᱥ ᱛᱮᱜᱮ ᱦᱩᱭᱩᱜ ᱛᱟᱵᱚᱱᱟ᱾ ᱟᱨ ᱚᱱᱟ ᱛᱮᱜᱮ ᱡᱚᱛᱚ ᱦᱚᱲ ᱴᱷᱮᱱ ᱜᱮ ᱱᱮᱦᱚᱨ ᱫᱚ ᱱᱤᱭᱟᱹ ᱜᱮ ᱡᱮ ᱡᱚᱛᱚ ᱦᱚᱲ ᱡᱟᱛᱮ ᱩᱱ ᱦᱤᱞᱳᱜ ᱵᱚᱱ ᱦᱮᱡ ᱥᱮᱴᱮᱨᱚᱜ᱾ ᱢᱤᱫ ᱦᱚᱲ ᱛᱮᱫᱚ ᱡᱮᱢᱚᱱ ᱠᱟᱹᱢᱤ ᱵᱟᱝ ᱦᱩᱭᱩᱜᱼᱟ, ᱥᱮ ᱵᱟᱨ ᱯᱮ ᱦᱚᱲ ᱛᱮᱦᱚᱸ ᱡᱮᱢᱚᱱ ᱥᱮᱨᱚᱠᱚᱢ ᱠᱳᱱᱳ ᱤᱯᱷᱮᱠᱴᱤᱵᱷ ᱠᱟᱹᱢᱤ ᱜᱮ ᱵᱟᱝ ᱦᱩᱭᱩᱜᱼᱟ, ᱡᱚᱛᱚ ᱦᱚᱲ ᱡᱟᱛᱮ ᱠᱚ ᱦᱤᱡᱩᱜ ᱢᱟ᱾ ᱛᱚ ᱚᱱᱟᱜᱮ ᱡᱚᱛᱚ ᱦᱚᱲ ᱴᱷᱮᱱ ᱤᱧᱟᱹᱜ ᱨᱤᱠᱩᱭᱮᱥᱴ ᱥᱮ ᱟᱞᱮ ᱯᱟᱹᱴᱷᱩᱣᱟᱹ ᱜᱤᱫᱽᱨᱟᱹ ᱴᱷᱮᱱ ᱠᱷᱚᱱ ᱨᱤᱠᱩᱭᱮᱥᱴ ᱛᱟᱦᱮᱱᱟ ᱡᱮ ᱡᱚᱛᱚ ᱦᱚᱲ ᱡᱟᱛᱮ ᱩᱱ ᱦᱤᱞᱳᱜ ᱵᱚᱱ ᱦᱮᱡ ᱠᱟᱛᱮ ᱵᱚᱱ ᱥᱟᱹᱠᱷᱤ ᱥᱚᱵᱷᱟᱭ ᱢᱟ ᱟᱨᱠᱤ᱾ ᱮᱠᱟᱞ, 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 ᱮᱠᱟᱞ᱾ ᱟᱵᱚ ᱵᱚᱱ ᱵᱟᱲᱟᱭᱟ ᱡᱮ ᱟᱵᱚ ᱡᱟᱹᱛᱤᱭᱟᱜ ᱥᱮ ᱡᱟᱦᱟᱸᱭ ᱡᱟᱹᱛᱤᱭᱟᱜ ᱜᱮ ᱵᱷᱚᱵᱤᱥᱥᱚᱛ ᱫᱚᱠᱚ ᱦᱩᱭᱩᱜ ᱠᱟᱱᱟ ᱯᱟᱹᱴᱷᱩᱣᱟᱹ ᱠᱚ᱾ ᱟᱨ ᱯᱟᱹᱴᱷᱩᱣᱟᱹ ᱠᱚᱜᱮ ᱢᱤᱫᱴᱮᱱ ᱡᱟᱹᱛᱤ ᱚᱠᱟ ᱞᱮᱠᱟ ᱵᱮᱱᱟᱜᱼᱟ, ᱛᱤᱱᱟᱹᱜ ᱜᱟᱱ ᱠᱮᱴᱮᱡᱚᱜᱼᱟ, ᱛᱤᱱᱟᱹᱜ ᱜᱟᱱ ᱢᱟᱲᱟᱝ ᱥᱮᱫ ᱪᱟᱞᱟᱜᱼᱟ, ᱩᱱᱤᱭᱟᱜ ᱡᱟᱹᱛᱤᱭᱟᱜ ᱵᱷᱚᱵᱤᱥᱥᱚᱛ ᱪᱮᱫ ᱦᱩᱭᱩᱜᱼᱟ, ᱱᱤᱭᱟᱹ ᱠᱚᱠᱚ ᱜᱚᱴᱟᱭᱟ᱾ ᱯᱟᱹᱴᱷᱩᱣᱟᱹ ᱠᱚᱠᱚ ᱵᱟᱹᱭ ᱵᱟᱹᱭ ᱛᱮᱠᱚ ᱪᱮᱸᱜᱷᱟᱜ ᱠᱟᱱ ᱛᱟᱵᱚᱱᱟ, ᱯᱟᱹᱴᱷᱩᱣᱟᱹ ᱠᱚᱠᱚ ᱞᱟᱦᱟ ᱦᱤᱡᱩᱜ ᱠᱟᱱᱟ, ᱡᱩᱣᱟᱹᱱ ᱠᱚᱠᱚ ᱞᱟᱦᱟ ᱦᱤᱡᱩᱜ ᱠᱟᱱᱟ᱾ ᱟᱨ ᱥᱟᱱᱟᱢ ᱡᱩᱣᱟᱹᱱ ᱠᱚ ᱡᱟᱦᱟᱸᱭ ᱠᱚ ᱱᱤᱛ ᱟᱹᱣᱨᱤ ᱦᱟᱸᱜ ᱵᱚᱱ ᱡᱩᱢᱤᱫᱚᱜ ᱨᱮᱱᱟᱜ ᱟᱹᱣᱨᱤ ᱵᱚᱱ ᱨᱤᱠᱟᱹᱭᱟ, ᱟᱵᱚ ᱡᱟᱦᱟᱸ ᱦᱚᱠ ᱟᱹᱭᱫᱟᱹᱨ ᱟᱵᱚ ᱠᱚ ᱨᱮᱡ ᱮᱫ ᱵᱚᱱᱟ, ᱱᱚᱣᱟ ᱞᱟᱹᱭᱛᱮ ᱟᱹᱣᱨᱤ ᱵᱚᱱ ᱩᱭᱦᱟᱹᱨ ᱵᱷᱟᱵᱽᱱᱟᱭᱟ, ᱱᱩᱠᱩ ᱦᱚᱸ ᱩᱭᱦᱟᱹᱨ ᱵᱷᱟᱵᱽᱱᱟ ᱨᱮᱱᱟᱜ ᱱᱤᱛ ᱚᱠᱛᱚ ᱦᱮᱡ ᱟᱠᱟᱱᱟ᱾ ᱟᱨ ᱚᱠᱛᱚ ᱦᱮᱡ ᱟᱠᱟᱱᱟ 18 ᱰᱤᱥᱮᱢᱵᱚᱨ ᱦᱤᱞᱳᱜ 2024 ᱟᱵᱚ BCW ᱵᱚᱱ ᱪᱟᱞᱟᱜ ᱠᱟᱱᱟ᱾ ᱚᱸᱰᱮ ᱫᱚᱢᱮᱞ ᱫᱚᱢᱮᱞ ᱥᱮᱱ ᱠᱟᱛᱮᱫ ᱟᱵᱚᱣᱟᱜ ᱡᱟᱦᱟᱸ ᱦᱚᱠ ᱟᱹᱭᱫᱟᱹᱨ ᱠᱚ ᱨᱮᱡᱚᱜ ᱠᱟᱱᱟ, ᱱᱚᱣᱟ ᱠᱚ ᱵᱤᱨᱩᱫᱽ ᱨᱮ ᱟᱵᱚ ᱵᱚᱱ ᱨᱩᱠᱷᱤᱭᱟᱹᱜᱼᱟ ᱥᱮ ᱛᱤᱸᱜᱩ ᱫᱟᱨᱟᱢᱟ᱾ ᱢᱟ ᱮᱱᱠᱷᱟᱱ ᱜᱚᱢᱠᱮ, ᱟᱹᱰᱤ ᱟᱹᱰᱤ ᱥᱟᱨᱦᱟᱣ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱫᱟ ᱦᱩᱞ ᱱᱤᱭᱩᱡᱽ ᱨᱮ ᱱᱤᱛ ᱞᱮᱠᱟ ᱫᱚᱞᱟᱝ ᱢᱩᱪᱟᱹᱫᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾